ᱪᱚᱱᱫᱚᱱ ᱥᱚᱨ ᱟᱹᱰᱤ ᱵᱟᱭᱢᱟᱱ ᱦᱚᱲ ᱠᱟᱱᱟᱭ, ᱥᱟᱭᱛᱟᱱ ᱦᱚᱲ ᱠᱟᱱᱟᱭ᱾ ᱤᱧ ᱫᱚ ᱦᱟᱹᱴᱤᱧ ᱦᱚᱲ ᱠᱟᱹᱱᱟᱹᱧ, ᱚᱲᱟᱜ ᱫᱩᱣᱟᱹᱨ ᱪᱤᱠᱟᱛᱮᱧ ᱪᱟᱞᱟᱣ ᱵᱮᱱᱟᱣ ᱫᱟ? ᱠᱷᱟᱹᱞᱤ ᱫᱟᱠᱟ, ᱩᱱ ᱡᱚᱠᱷᱮᱡ ᱯᱟᱭᱥᱟ ᱦᱚᱸ ᱵᱟᱝ ᱦᱩᱭᱩᱜ ᱠᱟᱱ ᱛᱟᱦᱮᱱᱟ, ᱩᱱ ᱠᱷᱚᱡ ᱤᱧ ᱫᱟᱠᱟᱭᱮᱫᱟ᱾ ᱟᱨ ᱪᱚᱱᱫᱚᱱ ᱥᱚᱨ ᱪᱟᱣᱞᱮ ᱥᱚᱝ ᱤᱧ ᱪᱟᱞᱟᱣᱱᱟ, ᱟᱨ ᱯᱤᱪᱷᱮ ᱥᱮᱫ ᱠᱷᱚᱡ ᱮᱠᱫᱚᱢ ᱱᱤᱱᱟᱹᱜ ᱨᱟᱸᱜᱟᱣ ᱮ ᱦᱟᱹᱲᱩᱵ ᱠᱤᱫᱤᱧᱟ, ᱟᱨ ᱪᱮᱫ ᱛᱮ ᱟᱹᱰᱤ ᱜᱟᱞᱟᱛ ᱮ ᱥᱟᱵ᱾ ᱵᱚᱭᱦᱟ ᱠᱚ, ᱱᱚᱣᱟ ᱫᱚ ᱟᱹᱰᱤ ᱫᱩᱠ ᱟᱱ ᱠᱟᱛᱷᱟ ᱠᱟᱱᱟ᱾ ᱥᱮ ᱱᱚᱣᱟ ᱠᱚ ᱵᱷᱤᱰᱤᱭᱳ ᱧᱮᱞ ᱠᱟᱛᱮ ᱟᱹᱰᱤ ᱫᱩᱠ ᱤᱧ ᱟᱹᱭᱠᱟᱹᱣ ᱠᱮᱜᱼᱟ, ᱥᱮ ᱟᱹᱰᱤ ᱨᱟᱹᱜᱤ ᱦᱚᱧ ᱵᱩᱡᱷᱟᱹᱣ ᱠᱮᱜᱼᱟ᱾ ᱥᱟᱹᱨᱤ ᱩᱛᱟᱹᱨ ᱜᱮ ᱵᱚᱭᱦᱟ ᱠᱚ, ᱟᱵᱚ ᱥᱟᱱᱛᱟᱲ ᱪᱮᱛᱟᱱ ᱨᱮᱜᱮ ᱱᱩᱱᱟᱹᱜ ᱱᱟᱦᱟᱪᱟᱨ ᱦᱩᱭᱩᱜ ᱠᱟᱱᱟ ᱪᱮᱫᱟᱜ? ᱛᱮᱦᱮᱧ ᱢᱤᱫᱴᱟᱝ ᱜᱚᱜᱚ ᱦᱚᱲ, ᱩᱱᱤ ᱦᱚᱸ ᱵᱟᱝ ᱠᱚ ᱧᱮᱞ ᱥᱟᱦᱟᱣ ᱫᱟᱲᱮᱭᱟᱭ ᱠᱟᱱᱟ, ᱢᱮᱱᱠᱷᱟᱱ ᱱᱩᱠᱩ ᱫᱤᱠᱩᱣᱟᱜ ᱱᱚᱡᱚᱨ ᱫᱚ ᱟᱵᱚ ᱥᱟᱱᱛᱟᱲ ᱪᱮᱛᱟᱱ ᱨᱮ᱾ ᱢᱮᱱᱠᱷᱟᱱ ᱱᱩᱱᱟᱹᱜ ᱱᱟᱦᱟᱪᱟᱨ ᱪᱮᱫᱟᱜ ᱟᱵᱚ ᱠᱚ ᱪᱮᱛᱟᱱ ᱨᱮᱜᱮ ᱦᱩᱭᱩᱜ ᱠᱟᱱᱟ? ᱛᱮᱦᱮᱧ ᱢᱤᱫᱴᱟᱝ ᱜᱚᱜᱚ ᱦᱚᱲ ᱡᱟᱦᱟᱸ ᱥᱠᱩᱞ ᱨᱮ ᱫᱟᱠᱟᱭ ᱪᱚᱸᱫᱟᱭᱮᱫ ᱛᱟᱦᱮᱱ, ᱢᱮᱱᱠᱷᱟᱱ ᱚᱸᱰᱮᱱᱤᱡ ᱢᱟᱥᱴᱚᱨ ᱜᱮ, ᱡᱟᱦᱟᱸ ᱚᱱᱟ ᱥᱠᱩᱞ ᱨᱤᱱᱤᱡ ᱢᱟᱥᱴᱚᱨ ᱜᱮ, ᱩᱱᱤ ᱛᱮᱦᱮᱧ ᱟᱵᱚ ᱜᱚᱜᱚ ᱦᱚᱲ ᱪᱮᱛᱟᱱ ᱨᱮ ᱱᱟᱦᱟᱪᱟᱨ ᱞᱟᱹᱜᱤᱫ ᱮ ᱨᱤᱠᱟᱹ ᱞᱮᱜᱼᱟ᱾ ᱢᱮᱱᱠᱷᱟᱱ ᱩᱱᱤ ᱜᱚᱜᱚ ᱦᱚᱲᱟᱜ ᱵᱟᱹᱲᱤᱡ ᱩᱭᱦᱟᱹᱨ ᱵᱟᱹᱱᱩᱜ ᱛᱟᱭ ᱠᱷᱟᱹᱛᱤᱨ ᱛᱮᱦᱮᱧ ᱩᱱᱤ ᱥᱟᱞᱟᱜ ᱡᱟᱦᱟᱸ ᱫᱩᱨᱜᱷᱚᱴᱚᱱᱟ ᱜᱷᱚᱴᱟᱣ ᱠᱟᱛᱷᱟ, ᱢᱮᱱᱠᱷᱟᱱ ᱚᱱᱟ ᱵᱟᱭ ᱜᱷᱚᱴᱟᱣ ᱦᱩᱭ ᱫᱟᱲᱮ ᱟᱠᱟᱣᱟᱜᱼᱟ᱾ ᱛᱮᱦᱮᱧ ᱵᱟᱭ ᱜᱷᱚᱴᱟᱣ ᱦᱩᱭ ᱫᱟᱲᱮᱭᱟᱜ ᱠᱷᱟᱹᱛᱤᱨ ᱛᱮᱦᱮᱧ ᱩᱱᱤ ᱜᱚᱜᱚ ᱦᱚᱲ ᱛᱮᱦᱮᱧ ᱚᱱᱟ ᱵᱟᱹᱲᱤᱡ ᱠᱟᱹᱢᱤ ᱨᱮ ᱵᱟᱭ ᱨᱮᱵᱮᱱ ᱞᱮᱱ ᱠᱷᱟᱹᱛᱤᱨ ᱛᱮᱦᱮᱧ ᱜᱚᱜᱚ ᱦᱚᱲ ᱚᱱᱟ ᱥᱠᱩᱞ ᱠᱷᱚᱱ ᱦᱚᱸᱠᱚ ᱚᱪᱚᱜ ᱠᱮᱫᱮᱭᱟ ᱠᱚ᱾ ᱛᱚ ᱵᱚᱭᱦᱟ ᱠᱚ, ᱟᱯᱮ ᱱᱚᱰᱮ ᱴᱷᱤᱠᱟᱹᱭ ᱛᱟᱵᱚᱱ ᱯᱮ, ᱢᱤᱫᱴᱟᱝ ᱜᱚᱜᱚ ᱦᱚᱲ ᱡᱩᱫᱤ ᱟᱡ ᱚᱱᱟ ᱥᱠᱩᱞ ᱨᱮ ᱫᱟᱠᱟ ᱪᱚᱸᱫᱟᱭᱮᱜᱼᱟ, ᱢᱮᱱᱠᱷᱟᱱ ᱩᱱᱤ ᱦᱚᱸ ᱟᱡ ᱚᱱᱟ ᱥᱠᱩᱞ ᱨᱮ ᱥᱮᱯᱷ ᱵᱟᱹᱱᱩᱜ ᱮᱭᱟ ᱥᱮ ᱥᱮᱯᱴᱤ ᱨᱮ ᱵᱟᱹᱱᱩᱜ ᱟᱠᱟᱫᱮᱭᱟ, ᱩᱱᱤ ᱥᱟᱞᱟᱜ ᱦᱚᱸ ᱱᱟᱦᱟᱪᱟᱨ ᱞᱟᱹᱜᱤᱫ ᱱᱩᱠᱩ ᱢᱟᱥᱴᱚᱨ ᱦᱚᱸ ᱰᱷᱟᱝᱚᱜ ᱠᱟᱱ᱾ ᱪᱮᱫ ᱮᱢ ᱢᱮᱱᱟ ᱵᱚᱭᱦᱟ, ᱟᱵᱚ ᱥᱟᱱᱛᱟᱲ ᱪᱮᱛᱟᱱ ᱨᱮᱜᱮ ᱱᱚᱜᱼᱚ ᱱᱩᱱᱟᱹᱜ ᱱᱟᱦᱟᱪᱟᱨ ᱠᱟᱹᱢᱤ ᱞᱟᱦᱟ ᱤᱫᱤᱭᱮ ᱠᱟᱱᱟ᱾ ᱟᱨ ᱯᱨᱚᱛᱤᱫᱤᱱ ᱜᱮ ᱧᱮᱞ ᱢᱮ, ᱥᱟᱱᱛᱟᱲ ᱜᱮ ᱡᱟᱹᱥᱛᱤ ᱱᱟᱦᱟᱪᱟᱨ ᱦᱚᱪᱚᱜ ᱠᱟᱱᱟ ᱠᱚ ᱟᱨ ᱠᱚ ᱱᱚᱜᱼᱚ ᱱᱚᱝᱠᱟ ᱦᱟᱸᱰᱮ ᱱᱟᱰᱮ ᱠᱚ ᱫᱤᱠᱩ ᱠᱚᱴᱷᱮᱱ ᱠᱚ ᱛᱩᱞᱟᱹᱣ ᱦᱚᱪᱚᱜ ᱠᱟᱱᱟ᱾ ᱛᱮᱦᱮᱧ ᱢᱤᱫᱴᱟᱝ ᱜᱚᱜᱚ ᱦᱚᱲ ᱟᱡ ᱩᱱᱤ ᱚᱱᱟ ᱥᱠᱩᱞ ᱨᱮ ᱛᱤᱱᱟᱹᱜ ᱯᱟᱹᱦᱤᱞ ᱠᱷᱚᱱ ᱫᱟᱠᱟᱭ ᱪᱚᱸᱫᱟᱭᱮᱫ ᱛᱟᱦᱮᱱ, ᱢᱮᱱᱠᱷᱟᱱ ᱩᱱᱤ ᱟᱡ ᱮ ᱠᱩᱠᱢᱩ ᱟᱠᱟᱫᱼᱟ, ᱤᱧ ᱡᱮ ᱱᱚᱣᱟ ᱥᱠᱩᱞ ᱨᱮ ᱫᱟᱠᱟᱧ ᱪᱚᱸᱫᱟ ᱞᱮᱠᱷᱟᱱ ᱤᱧᱟᱹᱜ ᱥᱚᱝᱥᱟᱨ ᱥᱮ ᱤᱧᱟᱹᱜ ᱪᱩᱞᱦᱟᱹ ᱡᱩᱞᱩᱜᱼᱟ ᱢᱮᱱᱛᱮ᱾ ᱩᱱᱤ ᱛᱤᱱᱟᱹᱜ ᱵᱮᱥ, ᱛᱤᱱᱟᱹᱜ ᱩᱭᱦᱟᱹᱨ ᱛᱟᱭ, ᱢᱮᱱᱠᱷᱟᱱ ᱚᱸᱰᱮ ᱦᱚᱸ ᱛᱮᱦᱮᱧ ᱟᱡ ᱞᱟᱹᱜᱤᱫ ᱛᱮ, ᱱᱩᱭ ᱜᱚᱜᱚ ᱦᱚᱲ ᱞᱟᱹᱜᱤᱫ ᱛᱮ ᱵᱟᱹᱭᱨᱤ ᱠᱚ ᱥᱟᱡᱟᱣ ᱮᱱᱟ᱾ ᱵᱟᱹᱭᱨᱤ ᱡᱟᱦᱟᱸ ᱠᱚ ᱢᱮᱛᱟ ᱠᱚ ᱠᱟᱱᱟ ᱵᱟᱜᱟᱦᱤ ᱵᱤᱨ ᱨᱮᱱ ᱡᱚᱡᱚᱢ ᱛᱟᱹᱨᱩᱵ ᱠᱚ ᱩᱰᱩᱠ ᱮᱱᱟ᱾ ᱡᱟᱦᱟᱸ ᱛᱤᱱ ᱨᱮᱜᱮ ᱫᱤᱠᱩ ᱠᱚᱣᱟᱜ ᱥᱮ ᱪᱷᱟᱹᱛᱤᱠ ᱠᱚᱣᱟᱜ ᱱᱚᱡᱚᱨ ᱫᱚ ᱥᱟᱱᱛᱟᱲ ᱠᱚ ᱪᱮᱛᱟᱱ ᱨᱮᱜᱮ, ᱡᱟᱦᱟᱸ ᱥᱮᱱ ᱜᱮᱢ ᱪᱟᱞᱟᱜ, ᱡᱟᱦᱟᱸ ᱥᱮᱱ ᱜᱮ ᱡᱟᱦᱟᱱᱟᱜ ᱜᱮᱢ ᱪᱤᱠᱟᱹ ᱠᱮᱫ, ᱢᱮᱱᱠᱷᱟᱱ ᱱᱚᱡᱚᱨ ᱫᱚ ᱛᱟᱠᱚ ᱫᱤᱠᱩᱣᱟᱜ ᱫᱚ ᱥᱟᱱᱛᱟᱲ ᱪᱮᱛᱟᱱ ᱨᱮᱜᱮ᱾ ᱩᱱᱠᱩ ᱥᱟᱞᱟᱜ ᱪᱤᱠᱟᱹ ᱛᱮᱠᱚ ᱱᱟᱦᱟᱪᱟᱨᱟ, ᱪᱤᱠᱟᱹ ᱛᱮᱠᱚ ᱵᱮᱵᱟᱹᱲᱤᱡ ᱠᱚ ᱠᱟᱹᱢᱤᱭᱟ, ᱚᱱᱟᱜᱮ ᱩᱱᱠᱩ ᱫᱤᱠᱩ ᱫᱚᱠᱚ ᱞᱚᱠᱠᱷᱚ ᱠᱟᱜᱼᱟ ᱥᱮ ᱚᱱᱟ ᱩᱭᱦᱟᱹᱨ ᱵᱷᱟᱵᱽᱱᱟ ᱨᱮᱜᱮ ᱠᱚ ᱛᱟᱦᱮᱸ ᱠᱚᱜᱼᱟ᱾ ᱢᱮᱱᱠᱷᱟᱱ ᱟᱵᱚ ᱥᱟᱱᱛᱟᱲ ᱠᱚ ᱵᱟᱲᱟᱭ ᱟᱠᱟᱫ ᱵᱚᱱᱟ, ᱟᱵᱚ ᱫᱚ ᱪᱮᱫ ᱦᱚᱸ ᱵᱟᱝᱵᱚᱱ ᱪᱤᱠᱟᱹ ᱫᱟᱲᱮᱭᱟᱜᱼᱟ ᱥᱮ ᱟᱵᱚ ᱴᱷᱮᱱ ᱴᱟᱠᱟ ᱯᱩᱭᱥᱟᱹ ᱵᱟᱹᱱᱩᱜ ᱟᱱᱟ, ᱚᱱᱟ ᱠᱷᱟᱹᱛᱤᱨ ᱯᱟᱞᱮ ᱩᱱᱠᱩ ᱫᱤᱠᱩ ᱫᱚᱠᱚ ᱩᱭᱦᱟᱹᱨᱟ, ᱢᱮᱱᱟ, ᱱᱩᱠᱩ ᱫᱚ ᱪᱤᱞᱤ ᱦᱚᱸ ᱵᱟᱹᱱᱩᱜ ᱠᱚ ᱛᱟᱠᱚᱣᱟ ᱟᱨ ᱪᱮᱫ ᱦᱚᱸ ᱵᱟᱝᱠᱚ ᱪᱤᱠᱟᱹ ᱫᱟᱲᱮᱭᱟᱜᱼᱟ, ᱚᱱᱟ ᱠᱷᱟᱹᱛᱤᱨ ᱟᱵᱚ ᱪᱮᱛᱟᱱ ᱠᱚᱨᱮ ᱱᱟᱦᱟᱪᱟᱨ ᱠᱟᱹᱢᱤ ᱞᱟᱹᱜᱤᱫ ᱯᱟᱞᱮ ᱠᱚ ᱦᱤᱡᱩᱜ ᱠᱟᱱᱟ ᱠᱚ ᱟᱨ ᱠᱚ ᱪᱷᱩᱴᱟᱹᱜ ᱠᱟᱱᱟ᱾ ᱛᱚᱵᱮ ᱵᱚᱭᱦᱟ ᱠᱚ, ᱡᱟᱦᱟᱸ ᱠᱞᱤᱯ ᱟᱯᱮ ᱯᱮ ᱧᱮᱞ ᱠᱮᱫ ᱛᱟᱵᱚᱱᱟ ᱢᱟᱲᱟᱝ ᱨᱮ, ᱩᱱᱤ ᱜᱚᱜᱚ ᱦᱚᱲ ᱪᱮᱫ ᱮ ᱞᱟᱹᱭᱮᱜᱼᱟ, ᱩᱱᱤ ᱢᱟᱥᱴᱩᱨ, ᱚᱱᱟ ᱥᱠᱩᱞ ᱨᱤᱱᱤᱡ ᱢᱟᱥᱴᱩᱨ ᱟᱡ ᱪᱮᱛᱟᱱ ᱨᱮ ᱱᱟᱦᱟᱪᱟᱨ ᱞᱟᱹᱜᱤᱫ ᱮ ᱠᱟᱹᱢᱤ ᱟᱡ ᱪᱮᱛᱟᱱ ᱨᱮ ᱱᱟᱦᱟᱪᱟᱨ ᱠᱟᱹᱢᱤ ᱞᱟᱹᱜᱤᱫ ᱮ ᱵᱚᱲᱦᱮ ᱞᱮᱱᱟ ᱥᱮ ᱟᱡ ᱪᱮᱛᱟᱱ ᱨᱮ ᱱᱟᱦᱟᱪᱟᱨᱮ ᱠᱟᱹᱢᱤᱭᱟ ᱢᱮᱱᱛᱮ ᱦᱩᱱᱟᱹᱝ, ᱢᱮᱱᱠᱷᱟᱱ ᱵᱟᱭ ᱠᱟᱹᱢᱤ ᱫᱟᱲᱮ ᱟᱠᱟᱫᱼᱟ᱾ ᱫᱮᱞᱟ ᱵᱚᱱ ᱛᱚᱵᱮ ᱩᱱᱤ ᱜᱚᱜᱚ ᱦᱚᱲᱟᱜ ᱟᱨ ᱠᱟᱹᱴᱤᱡ ᱠᱟᱛᱷᱟ ᱵᱚᱱ ᱧᱮᱞ ᱞᱮᱜᱮ, ᱪᱮᱫ ᱠᱚᱭ ᱞᱟᱹᱭᱮᱜᱼᱟ᱾ ᱪᱚᱱᱫᱚᱱ ᱥᱚᱨ ᱟᱹᱰᱤ ᱵᱟᱭᱢᱟᱱ ᱦᱚᱲ ᱠᱟᱱᱟᱭ, ᱥᱟᱭᱛᱟᱱ ᱦᱚᱲ ᱠᱟᱱᱟᱭ᱾ ᱤᱧ ᱫᱚ ᱦᱟᱹᱴᱤᱧ ᱦᱚᱲ ᱠᱟᱹᱱᱟᱹᱧ, ᱚᱲᱟᱜ ᱫᱩᱣᱟᱹᱨ ᱪᱤᱠᱟᱛᱮᱧ ᱪᱟᱞᱟᱣ ᱵᱮᱱᱟᱣ ᱫᱟ? ᱠᱷᱟᱹᱞᱤ ᱫᱟᱠᱟ, ᱩᱱ ᱡᱚᱠᱷᱮᱡ ᱯᱟᱭᱥᱟ ᱦᱚᱸ ᱵᱟᱝ ᱦᱩᱭᱩᱜ ᱠᱟᱱ ᱛᱟᱦᱮᱱᱟ, ᱩᱱ ᱠᱷᱚᱡ ᱤᱧ ᱫᱟᱠᱟᱭᱮᱫᱟ᱾ ᱟᱨ ᱪᱚᱱᱫᱚᱱ ᱥᱚᱨ ᱪᱟᱣᱞᱮ ᱥᱚᱝ ᱤᱧ ᱪᱟᱞᱟᱣᱱᱟ ᱟᱨ ᱯᱤᱪᱷᱮ ᱥᱮᱫ ᱠᱷᱚᱡ ᱮᱠᱫᱚᱢ ᱱᱤᱱᱟᱹᱜ ᱨᱟᱸᱜᱟᱣ ᱮ ᱦᱟᱹᱲᱩᱵ ᱠᱤᱫᱤᱧᱟ᱾ ᱟᱨ ᱪᱮᱫ ᱛᱮ ᱟᱹᱰᱤ ᱜᱟᱞᱟᱛ ᱮ ᱥᱟᱵ ᱠᱤᱫᱤᱧᱟ, ᱪᱮᱫ ᱤᱧ ᱞᱟᱹᱭᱟ ᱢᱤᱰᱤᱭᱟ ᱨᱮᱫᱚ, ᱟᱹᱰᱤ ᱜᱟᱞᱟᱛ ᱮ ᱠᱟᱹᱢᱤ ᱠᱮᱫᱟ᱾ ᱚᱱᱟᱛᱮ ᱱᱩᱭ ᱫᱚ ᱥᱟᱥᱯᱮᱱᱰ ᱮᱭᱟ ᱟᱨ ᱱᱚᱣᱟ ᱥᱠᱩᱞ ᱠᱷᱚᱡ ᱫᱚ ᱚᱪᱚᱜ ᱮᱭᱟ᱾ ᱚᱱᱟᱛᱮ ᱱᱩᱭ ᱴᱷᱮᱡ ᱵᱤᱠᱨᱚᱢ ᱵᱷᱟᱭᱟ ᱴᱷᱮᱱ ᱦᱮᱡ ᱠᱟᱱᱟ, ᱤᱧ ᱚᱱᱟ ᱫᱩᱠ ᱛᱟᱠᱞᱤᱯ ᱤᱧ ᱞᱟᱹᱭ ᱟᱫᱮᱭᱟ, ᱟᱫᱚ ᱚᱱᱟ ᱚᱱᱠᱟ ᱫᱚ ᱟᱢᱟᱜ ᱤᱧ ᱠᱟᱹᱢᱤ ᱛᱟᱢᱟ᱾ आज हमारे साथ हमारी एक दीदी है, जो प्राथमिक विद्यालय कदवा टोला में रसोइया के पद पे काम कर रही थी और उन्होंने कई साल से वहां पे रसोइया के रूप में काम किया है। लेकिन आज एक ऐसी घटना सामने आई है, जिससे सभी लोग शर्मसार हो जाएंगे। मैं बताना चाहता हूं कि किस प्रकार से हमारे आदिवासी दीदी का शोषण किया गया और किस तरह से उनको प्रताड़ित किया गया और किस तरह से उनको स्कूल से निकाल दिया गया और उनके बदले कोई और रसोइया को जो है नियुक्त कर लिया गया। दीदी ने शिकायत किया मुझे कि कुछ दिन पूर्व पहले तो इन लोगों से लकड़ी में खाना बनवाया जाता था, जबकि भारत सरकार के द्वारा एलपीजी गैस दिया जाता है और एलपीजी गैस के माध्यम से सभी सरकारी विद्यालय में जो है खाना बनने का कार्य किया जाता है। लेकिन प्राथमिक विद्यालय कदवा टोला में शिक्षक चंदन कुमार के द्वारा जानबूझ के लकड़ी में खाना बनवाया जाता है। चावल जो है नापने के दौरान उनको पीछे से शिक्षक चंदन कुमार के द्वारा पकड़ लिया गया, शारीरिक प्रताड़ना किया गया, उनको दबाव बनाया गया। लेकिन इस बात का शिकायत जब उन्होंने प्रधानाध्यापक अंजू कुमारी से किया, तो उस पे अंजू कुमारी ने कोई कार्रवाई नहीं की। अगर आदिवासी समाज के साथ, अगर पिछड़ा समाज के साथ अगर इस तरह से किया जाएगा, तो एक समाज सेवी होने के नाते, एक सहयोगी होने के नाते मैं इस बात पे चुप नहीं बैठूंगा। मैं इस पे कार्रवाई का मांग करता हूं। इस दीदी से आवेदन के माध्यम से डीसी सर को मैं अवगत कराऊंगा कि दीदी के साथ क्या क्या घटना घटी। और मैं मांग करूंगा कि जल्द से जल्द जो हमारे शिक्षक चंदन कुमार हैं, उस पे जल्द से जल्द कानूनी कार्रवाई हो। चावल नापने के लिए गए थे रूम में, तो चंदन सर भी बोला, "चलो देखेंगे कितना नापते हैं, ज्यादा नापते हैं।" तो चावल नाप के उठ गए और चंदन सर इतना कस के हमको पकड़ लिया, बहुत ये किया पीछे से कर रहा था कि चावल भी फेंक दे और उसको थप्पड़ मारे। लेकिन हम सोचे कि थप्पड़ मारेंगे तो हमको स्कूल से हटा देगा, लास्ट में हटा दिया हमको। और अंजू मैडम को भी बताए, वो बोला कि अच्छा, उसको समझा देंगे। लेकिन हम आदिवासी समझ के हमको बुड़बक बना रहा है चंदन सर, और अंजू मैडम उसका सपोर्ट कर रहा है। चंदन बहुत गलत किया हमारे साथ, उसको हटाना चाहिए, उसको सस्पेंड करना चाहिए। ᱵᱚᱭᱦᱟ ᱠᱚ, ᱟᱸᱡᱚᱢ ᱠᱮᱫ ᱛᱟᱵᱚᱱᱟᱯᱮ ᱩᱱᱤ ᱜᱚᱜᱚ ᱦᱚᱲᱟᱜ ᱠᱟᱛᱷᱟ ᱪᱮᱫ ᱮ ᱞᱟᱹᱭᱮᱜᱼᱟ᱾ ᱢᱮᱱᱠᱷᱟᱱ ᱱᱚᱜᱼᱚ ᱱᱚᱝᱠᱟ ᱟᱵᱚ ᱠᱚ ᱪᱮᱛᱟᱱ ᱨᱮ ᱱᱟᱦᱟᱪᱟᱨ ᱠᱟᱹᱢᱤ ᱦᱩᱭᱩᱜ ᱠᱟᱱᱟ᱾ ᱛᱮᱦᱮᱧ ᱱᱩᱭ ᱜᱚᱜᱚ ᱦᱚᱲ ᱟᱡᱟᱜ ᱞᱟᱭᱤᱯᱷ ᱥᱮ ᱟᱡᱟᱜ ᱡᱤᱵᱚᱱ ᱪᱮᱫ ᱞᱮᱠᱟᱨᱮ ᱠᱷᱟᱸᱰᱟᱣ ᱞᱟᱹᱜᱤᱫ ᱛᱮ ᱛᱮᱦᱮᱧ ᱟᱡ ᱚᱱᱟ ᱥᱠᱩᱞ ᱨᱮ ᱫᱟᱠᱟᱭ ᱪᱚᱸᱫᱟᱭᱮᱫ ᱛᱟᱦᱮᱸᱫ᱾ ᱢᱮᱱᱠᱷᱟᱱ ᱚᱱᱟ ᱟᱯᱮ ᱜᱮ ᱞᱟᱹᱭ ᱛᱟᱵᱚᱱ ᱯᱮ ᱵᱚᱭᱦᱟ, ᱚᱱᱟ ᱥᱠᱩᱞ ᱨᱮ ᱟᱡ ᱡᱟᱦᱟᱸ ᱜᱤᱫᱽᱨᱟᱹ ᱠᱚ ᱯᱟᱲᱦᱟᱜ ᱠᱷᱟᱱ, ᱚᱱᱟ ᱥᱠᱩᱞ ᱨᱮ ᱡᱟᱦᱟᱸ ᱫᱟᱠᱟᱭ ᱪᱚᱸᱫᱟᱭᱮᱫᱼᱟ, ᱚᱸᱰᱮ ᱟᱡ ᱛᱤᱱᱟᱹᱜ ᱫᱚᱨᱢᱟᱭ ᱧᱟᱢᱮᱫᱼᱟ? ᱚᱛᱤ ᱠᱚᱢ ᱨᱮ ᱢᱟᱭᱱᱟ ᱠᱚ ᱦᱤᱡᱩᱜ ᱠᱟᱱ ᱛᱟᱭᱟ ᱵᱟᱠᱷᱟᱱ 1500 ᱠᱷᱚᱱᱟᱜ 2000 ᱴᱟᱠᱟ ᱵᱷᱤᱛᱤᱨ ᱨᱮ᱾ ᱢᱮᱱᱠᱷᱟᱱ ᱚᱱᱟ ᱟᱡ ᱚᱱᱟ ᱫᱚᱨᱢᱟ ᱛᱮ ᱟᱡ ᱛᱮᱦᱮᱧ ᱟᱡᱟᱜ ᱥᱚᱝᱥᱟᱨᱮ ᱪᱟᱹᱞᱩᱭᱮᱫ ᱛᱟᱦᱮᱸᱫ, ᱟᱡᱟᱜ ᱮᱠᱞᱟ ᱡᱤᱵᱚᱱᱮ ᱠᱷᱟᱸᱰᱟᱣᱟ ᱢᱮᱱᱛᱮ ᱟᱡ ᱥᱟᱨᱟ ᱡᱤᱵᱚᱱᱮ ᱠᱩᱠᱢᱩ ᱟᱠᱟᱫ ᱛᱟᱦᱮᱸᱫ᱾ ᱢᱮᱱᱠᱷᱟᱱ ᱚᱸᱰᱮ ᱦᱚᱸ ᱵᱟᱜᱟᱦᱤ ᱵᱤᱨ ᱨᱤᱱᱤᱡ ᱡᱚᱡᱚᱢ ᱛᱟᱹᱨᱩᱵ ᱮ ᱥᱮᱴᱮᱨᱮᱱᱟ᱾ ᱟᱡ ᱜᱷᱟᱹᱣᱞᱟᱹᱣ ᱞᱟᱹᱜᱤᱫ ᱥᱮ ᱟᱡ ᱡᱚᱢ ᱞᱟᱹᱜᱤᱫ ᱩᱱᱤ ᱛᱟᱹᱨᱩᱵ ᱮ ᱠᱚᱭᱚᱜ ᱠᱮᱜᱼᱟ᱾ ᱛᱮᱦᱮᱧ ᱩᱱᱤ ᱜᱚᱜᱚ ᱦᱚᱲᱮ ᱞᱟᱹᱭ ᱠᱮᱜᱼᱟ, ᱱᱩᱭ ᱪᱮᱫᱟᱜ ᱵᱟᱭ ᱫᱟᱞ ᱞᱮᱫᱮᱭᱟ, ᱪᱮᱫ ᱠᱷᱟᱹᱛᱤᱨ ᱵᱟᱭ ᱛᱷᱟᱯᱟ ᱞᱮᱫᱮᱭᱟ? ᱢᱮᱱᱠᱷᱟᱱ ᱟᱡᱟᱜ ᱞᱟᱭᱤᱯᱷ ᱮ ᱩᱭᱦᱟᱹᱨ ᱠᱮᱫ ᱛᱟᱭᱟ, ᱟᱡᱟᱜ ᱪᱟᱹᱠᱨᱤ ᱩᱭᱦᱟᱹᱨ ᱠᱮᱫ ᱛᱟᱭᱟ᱾ ᱜᱚᱜᱚ ᱦᱚᱲᱮ ᱵᱷᱟᱹᱵᱤ ᱠᱮᱜᱼᱟ, ᱤᱧ ᱡᱩᱫᱤ ᱱᱩᱭ ᱛᱮᱦᱮᱧᱤᱧ ᱫᱟᱞᱮᱭᱟ, ᱢᱮᱱᱠᱷᱟᱱ ᱤᱧ ᱱᱚᱣᱟ ᱥᱠᱩᱞ ᱠᱷᱚᱱ ᱠᱚ ᱩᱰᱩᱠᱤᱧᱟ, ᱟᱨ ᱤᱧ ᱚᱠᱟᱨᱮ ᱪᱮᱫ ᱤᱧ ᱧᱟᱢ ᱛᱮ ᱪᱮᱫ ᱤᱧ ᱡᱚᱢᱟ, ᱚᱠᱟᱨᱤᱧ ᱠᱟᱹᱢᱤ ᱛᱮ ᱚᱠᱟᱨᱮ ᱪᱮᱫ ᱤᱧ ᱧᱟᱢᱟ? ᱛᱮᱦᱮᱧ ᱚᱱᱟ ᱠᱚ ᱩᱭᱦᱟᱹᱨ ᱠᱟᱛᱮ ᱛᱮᱦᱮᱧ ᱩᱱᱤ ᱢᱟᱥᱴᱩᱨ ᱵᱟᱭ ᱫᱟᱞ ᱞᱮᱫᱮᱭᱟ᱾ ᱮᱱ ᱨᱮᱦᱚᱸ ᱧᱮᱞ ᱯᱮ ᱵᱚᱭᱦᱟ, ᱩᱱᱤ ᱜᱚᱜᱚ ᱦᱚᱲ ᱚᱱᱟ ᱥᱠᱩᱞ ᱠᱷᱚᱱ ᱠᱚ ᱩᱰᱩᱠ ᱠᱮᱫᱮᱭᱟ᱾ ᱩᱰᱩᱠ ᱠᱮᱫᱮᱭᱟ ᱠᱚ ᱟᱨ ᱚᱸᱰᱮ ᱫᱚ ᱩᱱᱤ ᱫᱚ ᱵᱟᱝ ᱠᱚ ᱪᱚᱸᱫᱟ ᱦᱚᱪᱚᱭᱟ ᱫᱟᱠᱟ ᱩᱛᱩ᱾ ᱛᱚᱵᱮ ᱟᱯᱮ ᱜᱮ ᱱᱚᱰᱮ ᱴᱷᱤᱠᱟᱹᱭ ᱛᱟᱵᱚᱱ ᱯᱮ, ᱟᱵᱚ ᱥᱟᱱᱛᱟᱲ ᱪᱮᱛᱟᱱ ᱨᱮᱫᱚ ᱛᱤᱱᱟᱹᱜ ᱱᱤᱨᱢᱟᱭᱟ, ᱥᱮ ᱟᱵᱚ ᱫᱚ ᱛᱤᱱᱟᱹᱜ ᱠᱚᱢᱡᱩᱨᱤ ᱠᱚ ᱢᱚᱱᱮ ᱟᱠᱟᱫ ᱵᱚᱱᱟ᱾ ᱛᱮᱦᱮᱧ ᱟᱵᱚ ᱞᱟᱹᱜᱤᱫ ᱛᱮᱫᱚ ᱚᱠᱚᱭ ᱱᱮᱛᱟ ᱢᱚᱱᱛᱨᱤ ᱦᱚᱸ ᱵᱟᱝ ᱠᱚ ᱠᱚᱭᱚᱜ ᱟᱵᱚᱱ ᱠᱟᱱᱟ᱾ ᱛᱮᱦᱮᱧ ᱩᱱᱤ ᱫᱳᱥᱤᱭᱤᱡ ᱫᱚ ᱵᱟᱝ ᱫᱚᱱᱰᱚ ᱠᱟᱛᱮ ᱛᱮᱦᱮᱧ ᱱᱤᱨᱫᱳᱥᱤᱭᱤᱡ ᱠᱚ ᱩᱰᱩᱠ ᱜᱤᱰᱤ ᱠᱟᱭ ᱠᱟᱱᱟ ᱥᱠᱩᱞ ᱠᱷᱚᱱᱟᱜ᱾ ᱱᱚᱣᱟ ᱫᱚ ᱚᱠᱟ ᱞᱮᱠᱟᱱ ᱠᱟᱛᱷᱟ ᱠᱟᱱᱟ ᱵᱚᱭᱦᱟ? ᱛᱮᱦᱮᱧ ᱟᱯᱮ ᱜᱮ ᱞᱟᱹᱭ ᱛᱟᱵᱚᱱ ᱯᱮ, ᱩᱱᱤ ᱜᱚᱜᱚ ᱦᱚᱲ ᱫᱚ ᱪᱮᱫ ᱮ ᱵᱟᱹᱲᱤᱡ ᱞᱮᱜᱼᱟ? ᱛᱮᱦᱮᱧ ᱚᱱᱟ ᱥᱠᱩᱞ ᱠᱷᱚᱱ ᱠᱚ ᱩᱰᱩᱠ ᱜᱤᱰᱤ ᱠᱟᱫᱮᱭᱟ ᱠᱚ᱾ ᱟᱯᱮ ᱜᱮ ᱞᱟᱹᱭ ᱯᱮ, ᱩᱱᱤ ᱜᱚᱜᱚ ᱦᱚᱲ ᱱᱤᱛᱚᱜ ᱪᱮᱫ ᱛᱮ ᱟᱹᱥᱩᱞᱚᱜᱼᱟ? ᱚᱠᱟᱨᱮ ᱠᱟᱹᱢᱤᱭᱟᱭ, ᱚᱠᱟᱨᱮ ᱪᱮᱫ ᱮ ᱪᱤᱠᱟᱹᱭᱟ, ᱟᱨ ᱩᱱᱤ ᱴᱟᱠᱟᱭ ᱟᱨᱡᱟᱣ ᱛᱮ ᱟᱡ ᱮ ᱟᱹᱥᱩᱞᱚᱜᱼᱟ᱾ ᱢᱤᱫ ᱵᱤᱛᱟᱹ ᱞᱟᱡ ᱞᱟᱹᱜᱤᱫ ᱛᱮᱦᱮᱧ ᱟᱡ ᱥᱠᱩᱞ ᱨᱮ ᱫᱟᱠᱟᱭ ᱪᱚᱸᱫᱟᱭᱮᱫ ᱛᱟᱦᱮᱸᱫ᱾ ᱢᱤᱫ ᱵᱤᱛᱟᱹ ᱞᱟᱡ ᱞᱟᱹᱜᱤᱫ, ᱥᱩᱛᱩᱜ ᱥᱩᱢᱩᱝ ᱡᱤᱣᱤ ᱞᱟᱹᱜᱤᱫ ᱛᱮᱦᱮᱧ ᱟᱡ ᱥᱠᱩᱞ ᱨᱮ ᱢᱤᱫᱴᱟᱝ ᱫᱟᱠᱟᱭ ᱪᱚᱸᱫᱟᱭᱮᱫ ᱛᱟᱦᱮᱸᱫ᱾ ᱚᱸᱰᱮ ᱦᱚᱸ ᱚᱠᱟᱨᱮ 15000 ᱴᱟᱠᱟᱭ ᱧᱟᱢᱮᱫ ᱛᱟᱦᱮᱸᱫ ᱫᱚᱨᱢᱟ ᱢᱟᱥᱚᱠᱩ᱾ ᱢᱮᱱᱠᱷᱟᱱ ᱚᱱᱟ ᱡᱟᱭᱜᱟ ᱨᱮᱦᱚᱸ ᱛᱮᱦᱮᱧ ᱟᱡᱟᱜ ᱚᱱᱟ ᱠᱩᱠᱢᱩ ᱠᱩᱠᱢᱩ ᱨᱮᱜᱮ ᱛᱟᱦᱮᱸᱭᱮᱱ ᱛᱟᱭᱟ᱾ ᱛᱮᱦᱮᱧ ᱱᱩᱜᱼᱩ ᱱᱩᱠᱩ ᱪᱷᱟᱹᱛᱤᱠ ᱜᱮ ᱟᱵᱚ ᱠᱚ ᱪᱮᱛᱟᱱ ᱨᱮᱫᱚ ᱡᱟᱹᱥᱛᱤ ᱠᱚ ᱱᱟᱦᱟᱪᱟᱨᱮᱜᱼᱟ᱾ ᱛᱚ ᱵᱚᱭᱦᱟ, ᱤᱧ ᱥᱟᱱᱟᱢ ᱦᱚᱲᱤᱧ ᱱᱮᱦᱚᱨ ᱯᱮ ᱛᱟᱵᱚᱱᱟ, ᱛᱮᱦᱮᱧ ᱱᱩᱭ ᱜᱚᱜᱚ ᱦᱚᱲ ᱱᱮᱭᱟᱭ ᱧᱟᱢ ᱞᱟᱹᱜᱤᱫ ᱠᱷᱟᱱ ᱟᱵᱚ ᱡᱩᱢᱤᱫ ᱦᱩᱭ ᱟᱵᱚᱱᱟ ᱟᱨ ᱟᱱᱫᱳᱞᱚᱱ ᱦᱩᱭ ᱟᱵᱚᱱᱟ, ᱡᱮᱢᱚᱱ ᱩᱱᱤ ᱡᱟᱦᱟᱸᱭ ᱱᱟᱦᱟᱪᱟᱨᱮ ᱠᱟᱹᱢᱤ ᱞᱮᱫ ᱜᱚᱜᱚ ᱦᱚᱲ ᱥᱟᱞᱟᱜ, ᱥᱮ ᱱᱟᱦᱟᱪᱟᱨ ᱠᱟᱹᱢᱤ ᱞᱟᱹᱜᱤᱫ ᱮ ᱦᱮᱡ ᱞᱮᱱ, ᱩᱱᱤ ᱡᱮᱢᱚᱱ ᱫᱚᱸᱰᱚᱭ ᱧᱟᱢ ᱢᱟ ᱟᱨ ᱱᱩᱭ ᱜᱚᱜᱚ ᱦᱚᱲ ᱛᱟᱵᱚᱱ ᱱᱮᱭᱟᱭᱮ ᱧᱟᱢ ᱢᱟ᱾ ᱛᱮᱦᱮᱧ ᱟᱵᱚ ᱡᱚᱛᱚ ᱦᱚᱲ ᱡᱩᱢᱤᱫ ᱠᱟᱛᱮ ᱟᱱᱫᱳᱞᱚᱱ ᱟᱵᱚᱱ ᱟᱨ ᱡᱮᱢᱚᱱ ᱩᱱᱤ ᱚᱱᱟ ᱜᱚᱜᱚ ᱦᱚᱲ ᱛᱟᱵᱚᱱ ᱱᱮᱭᱟᱭᱮ ᱧᱟᱢ ᱢᱟ᱾ ᱛᱚ ᱵᱚᱭᱦᱟ ᱠᱚ, ᱟᱹᱰᱤ ᱫᱩᱠ, ᱟᱹᱰᱤ ᱠᱚᱥᱴᱚᱧ ᱵᱩᱡᱷᱟᱹᱣ ᱠᱮᱜᱼᱟ ᱱᱚᱣᱟ ᱠᱚ ᱵᱷᱤᱰᱤᱭᱳ ᱧᱮᱞ ᱠᱟᱛᱮ᱾ ᱛᱮᱦᱮᱧ ᱟᱵᱚ ᱥᱟᱱᱛᱟᱲ ᱪᱮᱛᱟᱱ ᱨᱮᱜᱮ ᱱᱩᱱᱟᱹᱜ ᱱᱟᱦᱟᱪᱟᱨ ᱦᱩᱭᱩᱜ ᱠᱟᱱᱟ, ᱱᱩᱱᱟᱹᱜ ᱱᱟᱦᱟᱪᱟᱨ ᱦᱩᱭᱩᱜ ᱠᱟᱱᱟ, ᱢᱟᱱᱮ ᱯᱨᱚᱛᱤᱫᱤᱱ ᱪᱟᱹᱞᱩ ᱟᱠᱟᱱᱟ ᱟᱵᱚ ᱥᱟᱱᱛᱟᱲ ᱪᱮᱛᱟᱱ ᱨᱮ ᱱᱟᱦᱟᱪᱟᱨ᱾ ᱚᱠᱚᱭ ᱫᱚ ᱚᱠᱟᱨᱮ ᱨᱮᱯ, ᱚᱠᱚᱭ ᱫᱚ ᱚᱠᱟᱨᱮ ᱢᱚᱰᱚᱨ, ᱟᱨ ᱚᱠᱚᱭ ᱫᱚ ᱚᱠᱚᱭ, ᱱᱚᱜᱼᱚ ᱱᱚᱝᱠᱟ ᱪᱷᱟᱹᱛᱤᱠ ᱠᱚᱜᱮ ᱡᱟᱹᱥᱛᱤ ᱟᱵᱚ ᱪᱮᱛᱟᱱ ᱨᱮᱫᱚ ᱱᱚᱡᱚᱨ ᱢᱮᱱᱟᱜ ᱛᱟᱠᱚᱣᱟ᱾ ᱵᱟᱹᱲᱤᱡ ᱠᱟᱹᱢᱤ ᱞᱟᱹᱜᱤᱫ ᱟᱵᱚ ᱪᱮᱛᱟᱱ ᱨᱮᱜᱮ ᱡᱟᱹᱥᱛᱤ ᱩᱱᱟᱹᱜ ᱜᱚᱨᱚᱡᱽ ᱫᱩᱞᱟᱹᱲ ᱢᱮᱱᱟᱜ ᱛᱟᱠᱚᱣᱟ᱾ ᱥᱟᱹᱨᱤ ᱩᱛᱟᱹᱨ ᱜᱮ ᱵᱚᱭᱦᱟ, ᱱᱩᱠᱩ ᱪᱷᱟᱹᱛᱤᱠ ᱠᱚᱫᱚ ᱟᱵᱚ ᱪᱮᱫ ᱞᱮᱠᱟ ᱠᱚ ᱢᱚᱱᱮ ᱠᱮᱫ ᱵᱚᱱᱟ? ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛᱤ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱟᱨ ᱱᱚᱣᱟ ᱵᱷᱤᱰᱤᱭᱳ ᱚᱛᱤ ᱠᱷᱚᱱ ᱚᱛᱤ ᱟᱯᱮ ᱥᱮᱭᱟᱨ ᱛᱟᱵᱚᱱ ᱯᱮ, ᱡᱮᱢᱚᱱ ᱡᱚᱛᱚ ᱦᱚᱲ ᱠᱚ ᱵᱟᱲᱟᱭ ᱢᱟ ᱟᱨ ᱡᱚᱛᱚ ᱦᱚᱲ ᱠᱚ ᱡᱩᱢᱤᱫᱚᱜ ᱢᱟ ᱟᱨ ᱱᱩᱭ ᱜᱚᱜᱚ ᱦᱚᱲ ᱛᱟᱵᱚᱱ ᱱᱮᱭᱟᱭ ᱧᱟᱢ ᱞᱟᱹᱜᱤᱫ ᱟᱵᱚ ᱥᱟᱱᱟᱢ ᱦᱚᱲ ᱟᱱᱫᱳᱞᱚᱱ ᱟᱵᱚᱱ, ᱯᱨᱚᱥᱟᱥᱚᱱ ᱴᱷᱮᱱ ᱵᱚᱱ ᱥᱮᱴᱮᱨᱟᱵᱚᱱ, ᱤᱱᱟᱹᱠᱷᱟᱱ ᱟᱵᱚᱭᱤᱡ ᱜᱚᱜᱚ ᱦᱚᱲ ᱱᱮᱭᱟᱭᱮ ᱧᱟᱢ ᱟᱹᱱᱤᱡ᱾ ᱫᱮᱞᱟ ᱵᱚᱱ ᱛᱚᱵᱮ, ᱚᱠᱛᱚ ᱵᱟᱵᱚᱱ ᱵᱤᱞᱚᱢᱟ, ᱛᱮᱦᱮᱧ ᱟᱵᱚ ᱵᱚᱱ ᱡᱩᱢᱤᱫᱚᱜᱼᱟ ᱟᱨ ᱱᱩᱭ ᱜᱚᱜᱚ ᱦᱚᱲ ᱞᱟᱹᱜᱤᱫ ᱱᱮᱭᱟᱭ ᱵᱚᱱ ᱠᱚᱠᱚᱭᱟ᱾ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱤᱧ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱟᱨ ᱡᱟᱦᱟᱸᱭ ᱠᱚ ᱪᱮᱱᱮᱞ ᱨᱮ ᱱᱟᱣᱟ ᱢᱮᱱᱟᱜ ᱯᱮ ᱠᱷᱟᱱ, ᱪᱮᱱᱮᱞ ᱠᱚᱯᱮ ᱥᱟᱵᱥᱠᱨᱟᱭᱤᱵ ᱠᱟᱜ ᱛᱟᱵᱚᱱᱟ᱾ ᱢᱟ ᱮᱱᱠᱷᱟᱱ ᱱᱤᱛᱚᱜᱟᱜ ᱵᱷᱤᱰᱤᱭᱳ ᱫᱚ ᱱᱚᱰᱮ ᱜᱤᱧ ᱛᱷᱩᱠᱟᱹᱢ ᱠᱟᱜ ᱠᱟᱱ ᱛᱟᱵᱚᱱᱟ᱾ ᱥᱟᱱᱟᱢ ᱠᱚ ᱤᱧ ᱯᱟᱦᱴᱟ ᱠᱷᱚᱱ ᱢᱩᱪᱟᱹᱫ ᱜᱚᱰ ᱟᱨ ᱡᱚᱦᱟᱨ᱾